ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱟ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱛᱮᱦᱮᱧ ᱫᱚ ᱢᱤᱫᱴᱮᱡ ᱚᱱᱚᱬᱦᱮᱧ ᱯᱟᱲᱦᱟᱣ ᱟᱸᱡᱚᱢ ᱵᱚᱱᱟ᱾ ᱚᱱᱟ ᱚᱱᱚᱬᱦᱮ ᱫᱚ ᱤᱧ ᱜᱤᱧ ᱚᱞ ᱞᱮᱫᱟ, ᱟᱨ ᱚᱱᱟ ᱫᱚ ᱱᱚᱜᱼᱚᱭ ᱥᱢᱟᱨᱤᱠᱟ ᱨᱮ ᱪᱷᱟᱯᱟ ᱞᱮᱱᱟ᱾ ᱱᱚᱣᱟ ᱫᱚ ᱦᱤᱸᱜᱽᱞᱟᱹ ᱢᱮᱞᱟ ᱨᱮᱭᱟᱜ ᱠᱟᱱᱟ, 2018 ᱥᱟᱞ ᱨᱮ ᱪᱷᱟᱯᱟ ᱞᱮᱱᱟ᱾ ᱟᱨ ᱱᱚᱣᱟ ᱫᱚ ᱟᱹᱰᱤ ᱦᱩᱰᱤᱧ ᱢᱟᱪᱷᱟ ᱚᱱᱚᱬᱦᱮ ᱠᱟᱱᱟ᱾ ᱟᱫᱚ ᱚᱱᱟ ᱯᱟᱲᱦᱟᱣ ᱠᱟᱛᱮ ᱤᱧ ᱟᱸᱡᱚᱢ ᱵᱚᱱᱟ᱾ ᱟᱨ ᱚᱱᱟ ᱚᱱᱚᱬᱦᱮ ᱫᱚ ᱵᱟᱝᱞᱟ ᱯᱟᱹᱨᱥᱤ ᱛᱮᱧ ᱚᱞ ᱞᱮᱫᱟ᱾ ᱟᱫᱚ ᱦᱚᱸᱜᱼᱚᱭ ᱚᱱᱟ ᱚᱱᱚᱬᱦᱮ ᱨᱮᱭᱟᱜ ᱛᱷᱚᱲᱟ ᱡᱷᱟᱞᱟᱠ ᱤᱧ ᱩᱫᱩᱜ ᱟᱯᱮ ᱠᱟᱱᱟ᱾ ᱱᱚᱜᱼᱚ ᱱᱚᱝᱠᱟ ᱠᱟᱱᱟ, ᱦᱤᱸᱡᱽᱞᱟ ᱢᱮᱞᱟ᱾ ময়ূরাক্ষী নদী তীরে হিঞ্জলা পাহাড়ের নিচুতে, দুমকা থেকে 4 কিমি দূরে ঝাড়খণ্ডের উপরাজধানীতে। ইংরেজি 1890 সাল, 3 তারিখ ফেব্রুয়ারি মাস, হিঞ্জলা মেলা শুরু করলেন ইংরেজ ডিসি জন রবার্ট কার্টিয়ার্স। ইংরেজি ফেব্রুয়ারি মাসে প্রতি বছর দুমকা জেলা হিঞ্জলা মেলা আসে। হিঞ্জলা মেলার মাঠে প্রতি বছর খেলায় মানুষ মাতে। বাইরে কলা মঞ্চ, গান আর নাচে। 133তম হিঞ্জলা মেলার সুর বাজে, ঢোল বাজে, মাদল বাজে, জনজাতিরা নাচে। নানান রকম জনজাতি, নানান রকম সাজে। 24 ফেব্রুয়ারি প্রথম দিন হিঞ্জলা মেলা আজ, আলোয় মলায় ঝলমলায় ᱦᱤᱸᱡᱽᱞᱟ ᱢᱮᱞᱟᱨ ᱥᱟᱡᱽ᱾ ᱛᱚᱵᱮ ᱱᱚᱣᱟ ᱵᱷᱤᱰᱤᱭᱳ ᱧᱮᱞ ᱠᱟᱛᱮ ᱥᱮ ᱟᱸᱡᱚᱢ ᱠᱟᱛᱮ ᱪᱮᱫ ᱞᱮᱠᱟ ᱯᱮ ᱟᱴᱠᱟᱨ ᱠᱮᱫᱟ, ᱱᱚᱣᱟ ᱟᱯᱮ ᱠᱚᱢᱮᱱᱴ ᱠᱟᱛᱮ ᱤᱧ ᱵᱟᱰᱟᱭ ᱦᱚᱪᱚᱧ ᱯᱮ᱾ ᱟᱨ ᱥᱟᱶᱛᱮ ᱱᱟᱯᱟᱭ ᱯᱮ ᱟᱹᱭᱠᱟᱹᱣ ᱠᱮᱫ ᱠᱷᱟᱡ ᱞᱟᱭᱤᱠ ᱯᱮ᱾ ᱟᱨᱦᱚᱸ ᱟᱹᱰᱤ ᱢᱚᱡᱽ ᱚᱱᱚᱬᱦᱮᱧ ᱚᱞ ᱠᱟᱫᱟ ᱚᱱᱟ ᱦᱤᱸᱡᱽᱞᱟᱹ ᱢᱮᱞᱟ ᱵᱟᱵᱚᱫ ᱛᱮᱜᱮ, ᱟᱫᱚ ᱚᱱᱟ ᱦᱚᱸ ᱫᱟᱨᱟᱭ